ᱟᱨ ᱱᱚᱣᱟ ᱫᱚ ᱢᱟᱱᱮ ᱡᱟᱦᱟᱸ ᱴᱩᱨᱱᱟᱢᱮᱱᱴ ᱦᱩᱭᱩᱜ ᱠᱟᱱᱟ, ᱡᱮᱭᱥᱮ ᱠᱤ IPL ᱵᱚᱱ ᱵᱟᱰᱟᱭ ᱜᱮᱭᱟ, ᱢᱟᱱᱮ IPL ᱡᱟᱦᱟᱸ ᱤᱱᱰᱤᱭᱟᱱ ᱯᱨᱤᱢᱤᱭᱟᱨ ᱞᱤᱜᱽ ᱦᱩᱭᱩᱜ ᱠᱟᱱ, ᱱᱤᱛᱚᱜ ᱵᱚᱨᱛᱚᱢᱟᱱ ᱨᱮ ᱚᱱᱟ ᱥᱩᱨᱩ ᱠᱟᱱᱟ, ᱢᱟᱱᱮ ᱚᱱᱠᱟ ᱜᱮ ᱱᱚᱣᱟ ᱦᱚᱸ ᱢᱤᱫᱴᱮᱡ ᱴᱩᱨᱱᱟᱢᱮᱱᱴ ᱠᱟᱱᱟ᱾ ᱟᱨ ᱱᱤᱭᱟᱹ ᱨᱮᱫᱚ ᱢᱟᱱᱮ ᱪᱮᱫ ᱦᱩᱭᱩᱜᱼᱟ, ᱡᱮᱭᱥᱮ ᱠᱤ ᱢᱟᱱᱮ ᱴᱤᱢ ᱨᱮ ᱵᱚᱞᱮ ᱚᱠᱥᱚᱱ ᱦᱩᱭᱩᱜ ᱠᱟᱱᱟ, ᱡᱮᱭᱥᱮ IPL ᱨᱮ ᱚᱠᱥᱚᱱ ᱦᱩᱭᱩᱜᱼᱟ, ᱢᱟᱱᱮ ᱪᱮᱫ ᱞᱮᱠᱟ ᱠᱚ ᱦᱟᱛᱟᱣ ᱢᱮᱭᱟ, ᱚᱠᱟᱴᱟᱜ ᱴᱤᱢ ᱠᱷᱚᱱᱮᱢ ᱥᱤᱞᱮᱠᱴᱚᱜ ᱠᱟᱱᱟ, ᱚᱱᱠᱟ ᱜᱮ ᱱᱤᱭᱟᱹ ᱢᱟᱱᱮ ᱴᱤᱢ ᱠᱚ ᱵᱮᱱᱟᱣ ᱠᱟᱫᱟ᱾ ᱟᱨ ᱱᱤᱭᱟᱹ ᱨᱮᱫᱚ ᱢᱟᱱᱮ ᱴᱳᱴᱟᱞ ᱪᱷᱚᱭᱴᱤ ᱴᱤᱢ ᱦᱮᱱᱟᱜᱼᱟ᱾ ᱪᱷᱚᱴᱤ ᱴᱤᱢ ᱨᱮ ᱢᱟᱱᱮ ᱚᱠᱟᱴᱟᱜ ᱴᱤᱢ ᱠᱷᱚᱱ ᱠᱚ ᱥᱤᱞᱮᱠᱴ ᱢᱮᱭᱟ, ᱟᱨ ᱢᱟᱱᱮ ᱴᱤᱢ ᱟᱞᱟᱜᱽ ᱟᱞᱟᱜᱽ ᱴᱤᱢ ᱦᱮᱱᱟᱜᱼᱟ, ᱟᱞᱟᱜᱽ ᱟᱞᱟᱜᱽ ᱴᱤᱢ ᱨᱮᱱ ᱠᱮᱯᱴᱮᱱ ᱦᱮᱱᱟᱜ ᱠᱚᱣᱟ, ᱟᱨ ᱢᱟᱱᱮ ᱛᱤᱱᱟᱹᱜ ᱯᱩᱭᱥᱟᱹ ᱛᱮᱠᱚ ᱦᱟᱛᱟᱣᱮᱫ ᱢᱮᱭᱟ, ᱚᱱᱟ ᱠᱚᱦᱚᱸ ᱢᱟᱱᱮ ᱡᱚᱛᱚᱣᱟᱜ ᱢᱟᱱᱮ ᱵᱚᱞᱤ ᱵᱮᱴᱷᱟ ᱚᱱᱟ᱾ ᱥᱟᱱᱟᱢ ᱠᱚᱜᱮ ᱡᱚᱦᱟᱨ ᱟᱨ ᱢᱤᱫᱴᱮᱱ ᱱᱟᱣᱟ ᱵᱞᱚᱜ ᱨᱤᱧ ᱣᱮᱞᱠᱟᱢ ᱯᱮ ᱠᱟᱱᱟ᱾ ᱟᱨ ᱛᱮᱦᱮᱧ ᱫᱚ ᱡᱟᱦᱟᱸ ᱱᱟᱞᱟ ᱵᱞᱚᱠ ᱯᱨᱤᱢᱤᱭᱟᱨ ᱞᱤᱜᱽ ᱦᱩᱭᱩᱜ ᱠᱟᱱ, NBPL, ᱚᱱᱟ ᱨᱮᱱᱟᱜ ᱢᱟᱱᱮ ᱚᱠᱥᱚᱱ ᱰᱮᱴ ᱠᱟᱱᱟ ᱛᱮᱦᱮᱧ ᱫᱚ, ᱟᱨ ᱢᱟᱱᱮ ᱚᱠᱥᱚᱱ ᱦᱩᱭᱩᱜ ᱞᱟᱹᱜᱤᱫ᱾ ᱟᱨ ᱫᱮᱠᱷᱟ ᱡᱟᱠ ᱢᱟᱱᱮ ᱚᱠᱟᱴᱟᱜ ᱴᱤᱢ ᱠᱷᱚᱱ ᱠᱚ ᱥᱤᱞᱮᱠᱴ ᱤᱫᱤᱧ ᱠᱟᱱᱟ, ᱟᱨ ᱢᱟᱱᱮ ᱚᱱᱟ ᱠᱚ ᱵᱟᱵᱚᱛ ᱨᱮᱜᱮ, ᱟᱨ ᱡᱟᱦᱟᱸ ᱴᱩᱨᱱᱟᱢᱮᱱᱴ ᱦᱩᱭᱩᱜ ᱠᱟᱱ ᱱᱟᱞᱟ ᱵᱞᱚᱠ ᱯᱨᱤᱢᱤᱭᱟᱨ ᱞᱤᱜᱽ, ᱱᱚᱣᱟ ᱴᱩᱨᱱᱟᱢᱮᱱᱴ ᱵᱟᱵᱚᱛ ᱨᱮᱜᱮ ᱢᱟᱱᱮ ᱟᱯᱮ ᱠᱤᱪᱷᱩ ᱜᱟᱱᱤᱧ ᱵᱟᱲᱟᱭ ᱦᱚᱪᱚ ᱯᱮᱭᱟ᱾ ᱟᱨ ᱱᱚᱣᱟ ᱢᱟ ᱞᱟᱦᱟ ᱨᱮᱦᱚᱸᱧ ᱞᱟᱹᱭᱟᱫ ᱯᱮ ᱛᱟᱦᱮᱱ, ᱱᱚᱣᱟ ᱫᱚ ᱢᱤᱫᱴᱮᱡ ᱠᱨᱤᱠᱮᱴ ᱴᱩᱨᱱᱟᱢᱮᱱᱴ ᱦᱩᱭᱩᱜ ᱠᱟᱱᱟ᱾ ᱟᱨ ᱢᱟᱱᱮ ᱯᱷᱟᱥᱴ ᱴᱟᱭᱤᱢ ᱢᱟᱱᱮ ᱚᱱᱠᱟ ᱢᱟᱱᱮ ᱨᱮᱡᱤᱥᱴᱨᱮᱥᱚᱱ ᱦᱩᱭ ᱠᱟᱱᱟ, ᱟᱨ ᱱᱤᱝᱠᱟᱱᱟᱜ ᱴᱩᱨᱱᱟᱢᱮᱱᱴ ᱨᱮᱫᱚ ᱞᱟᱦᱟ ᱠᱷᱚᱱ ᱵᱟᱹᱧ ᱠᱷᱮᱞ ᱵᱟᱲᱟ ᱟᱠᱟᱫᱟ᱾ ᱟᱨ ᱮᱭᱥᱮ ᱫᱚᱧ ᱠᱷᱮᱞ ᱠᱟᱜ ᱜᱮᱭᱟ ᱢᱟᱱᱮ ᱮᱴᱟᱜ ᱴᱩᱨᱱᱟᱢᱮᱱᱴ, ᱟᱫᱚ ᱚᱱᱟ ᱠᱚᱨᱮ ᱫᱚ ᱢᱟᱱᱮ ᱱᱤᱝᱠᱟ ᱯᱞᱮᱭᱟᱨ ᱢᱟᱱᱮ ᱢᱤᱫᱴᱮᱡ ᱴᱤᱢ ᱠᱷᱚᱱ ᱜᱮ ᱢᱟᱱᱮ ᱴᱤᱢ ᱴᱤᱢ ᱮᱱᱴᱨᱤ ᱦᱩᱭᱩᱜ ᱠᱟᱱ ᱛᱟᱦᱮᱸ ᱠᱟᱱᱟ ᱚᱱᱟ ᱠᱚ ᱠᱷᱮᱞ ᱨᱮᱫᱚ᱾ ᱟᱨ ᱱᱤᱭᱟᱹᱴᱟᱜ ᱡᱟᱦᱟᱸ ᱠᱷᱮᱞ ᱦᱩᱭᱩᱜ ᱠᱟᱱ, ᱱᱤᱭᱟᱹ ᱫᱚ ᱢᱟᱱᱮ ᱞᱟᱦᱟᱨᱮ ᱨᱮᱡᱤᱥᱴᱨᱮᱥᱚᱱ ᱦᱩᱭᱱᱟ ᱵᱚᱞᱮ, ᱟᱨ ᱢᱟᱱᱮ ᱚᱱᱟ ᱨᱮᱱᱟᱜ ᱜᱮ ᱚᱠᱥᱚᱱ ᱰᱮᱴ ᱠᱟᱱᱟ ᱛᱮᱦᱮᱧ᱾ ᱟᱨ ᱱᱤᱝᱠᱟ ᱢᱟᱱᱮ 3:30ᱴᱟ ᱠᱷᱚᱱ ᱱᱟᱦᱟᱜ ᱚᱱᱟ ᱚᱠᱥᱚᱱ ᱦᱩᱭᱩᱜᱼᱟ ᱞᱟᱭᱤᱵᱷ, ᱟᱨ ᱢᱟᱱᱮ ᱚᱠᱟᱴᱟᱜ ᱴᱤᱢ ᱠᱷᱚᱱ ᱢᱟᱱᱮ ᱥᱤᱞᱮᱠᱴ ᱢᱮᱭᱟ ᱠᱚ, ᱟᱫᱚ ᱛᱤᱱᱟᱹᱜ ᱯᱚᱭᱥᱟ ᱛᱮᱠᱚ ᱦᱟᱛᱟᱣ ᱢᱮᱭᱟ, ᱢᱟᱱᱮ ᱚᱱᱟ ᱠᱚᱦᱚᱸ ᱢᱟᱱᱮ ᱡᱚᱛᱚᱣᱟᱜ ᱧᱮᱞ ᱫᱟᱲᱮᱭᱟᱜ ᱟᱢ᱾ ᱟᱨ ᱚᱱᱟ ᱠᱚᱜᱮ ᱢᱟᱱᱮ ᱛᱮᱦᱮᱧ ᱱᱚᱣᱟ ᱵᱷᱤᱰᱤᱭᱳ ᱨᱮᱧ ᱜᱟᱞᱢᱟᱨᱟᱣᱟ, ᱟᱨ ᱢᱟᱱᱮ ᱚᱱᱟ ᱠᱚ ᱵᱟᱵᱚᱛ ᱨᱮᱜᱮ ᱟᱯᱮᱧ ᱞᱟᱹᱭ ᱯᱮᱭᱟ᱾ ᱟᱨ ᱫᱮᱞᱟ ᱛᱚᱵᱮ ᱟᱯᱮ ᱛᱮᱦᱮᱧᱟᱜ ᱵᱷᱤᱰᱤᱭᱳ ᱨᱮ ᱠᱚᱱᱴᱤᱱᱤᱭᱩ ᱵᱮᱱᱟᱣ ᱛᱟᱦᱮᱱ ᱛᱟᱵᱚᱱ ᱯᱮ, ᱟᱨ ᱛᱮᱦᱮᱧᱟᱜ ᱵᱷᱤᱰᱤᱭᱳ ᱫᱮᱞᱟ ᱵᱚᱱ ᱮᱛᱚᱦᱚᱵᱟ᱾ ᱟᱨ ᱱᱚᱣᱟ ᱫᱚ ᱢᱟᱱᱮ ᱡᱟᱦᱟᱸ ᱴᱩᱨᱱᱟᱢᱮᱱᱴ ᱦᱩᱭᱩᱜ ᱠᱟᱱᱟ, ᱡᱮᱭᱥᱮ ᱠᱤ IPL ᱵᱚᱱ ᱵᱟᱰᱟᱭ ᱜᱮᱭᱟ, ᱢᱟᱱᱮ IPL ᱡᱟᱦᱟᱸ ᱤᱱᱰᱤᱭᱟᱱ ᱯᱨᱤᱢᱤᱭᱟᱨ ᱞᱤᱜᱽ ᱦᱩᱭᱩᱜ ᱠᱟᱱ, ᱱᱤᱛᱚᱜ ᱵᱚᱨᱛᱚᱢᱟᱱ ᱨᱮ ᱚᱱᱟ ᱥᱩᱨᱩ ᱠᱟᱱᱟ, ᱢᱟᱱᱮ ᱚᱱᱠᱟ ᱜᱮ ᱱᱚᱣᱟ ᱦᱚᱸ ᱢᱤᱫᱴᱮᱡ ᱴᱩᱨᱱᱟᱢᱮᱱᱴ ᱠᱟᱱᱟ᱾ ᱟᱨ ᱱᱤᱭᱟᱹ ᱨᱮᱫᱚ ᱢᱟᱱᱮ ᱪᱮᱫ ᱦᱩᱭᱩᱜᱼᱟ, ᱡᱮᱭᱥᱮ ᱠᱤ ᱢᱟᱱᱮ ᱴᱤᱢ ᱨᱮ ᱵᱚᱞᱮ ᱚᱠᱥᱚᱱ ᱦᱩᱭᱩᱜ ᱠᱟᱱᱟ, ᱡᱮᱭᱥᱮ IPL ᱨᱮ ᱚᱠᱥᱚᱱ ᱦᱩᱭᱩᱜᱼᱟ, ᱢᱟᱱᱮ ᱪᱮᱫ ᱞᱮᱠᱟ ᱠᱚ ᱦᱟᱛᱟᱣ ᱢᱮᱭᱟ, ᱚᱠᱟᱴᱟᱜ ᱴᱤᱢ ᱠᱷᱚᱱᱮᱢ ᱥᱤᱞᱮᱠᱴᱚᱜ ᱠᱟᱱᱟ, ᱚᱱᱠᱟ ᱜᱮ ᱱᱤᱭᱟᱹ ᱢᱟᱱᱮ ᱴᱤᱢ ᱠᱚ ᱵᱮᱱᱟᱣ ᱠᱟᱫᱟ᱾ ᱟᱨ ᱱᱤᱭᱟᱹ ᱨᱮᱫᱚ ᱢᱟᱱᱮ ᱴᱳᱴᱟᱞ ᱪᱷᱚᱭᱴᱤ ᱴᱤᱢ ᱦᱮᱱᱟᱜᱼᱟ᱾ ᱪᱷᱚᱴᱤ ᱴᱤᱢ ᱨᱮ ᱢᱟᱱᱮ ᱚᱠᱟᱴᱟᱜ ᱴᱤᱢ ᱠᱷᱚᱱ ᱠᱚ ᱥᱤᱞᱮᱠᱴ ᱢᱮᱭᱟ, ᱟᱨ ᱢᱟᱱᱮ ᱴᱤᱢ ᱟᱞᱟᱜᱽ ᱟᱞᱟᱜᱽ ᱴᱤᱢ ᱦᱮᱱᱟᱜᱼᱟ, ᱟᱞᱟᱜᱽ ᱟᱞᱟᱜᱽ ᱴᱤᱢ ᱨᱮᱱ ᱠᱮᱯᱴᱮᱱ ᱦᱮᱱᱟᱜ ᱠᱚᱣᱟ, ᱟᱨ ᱢᱟᱱᱮ ᱛᱤᱱᱟᱹᱜ ᱯᱩᱭᱥᱟᱹ ᱛᱮᱠᱚ ᱦᱟᱛᱟᱣᱮᱫ ᱢᱮᱭᱟ, ᱚᱱᱟ ᱠᱚᱦᱚᱸ ᱢᱟᱱᱮ ᱡᱚᱛᱚᱣᱟᱜ ᱢᱟᱱᱮ ᱵᱚᱞᱤ ᱵᱮᱴᱷᱟ ᱚᱱᱟ ᱞᱟᱹᱜᱤᱫ᱾ ᱟᱨ ᱢᱟᱱᱮ ᱚᱱᱠᱟ ᱜᱮ ᱢᱟᱱᱮ ᱵᱚᱞᱤ ᱵᱮᱴᱷᱟᱜ ᱞᱟᱹᱜᱤᱫ ᱛᱮᱦᱮᱧ, ᱟᱨ ᱚᱱᱟᱧ ᱞᱟᱹᱭᱟᱫ ᱯᱮ 3:30ᱴᱟ ᱠᱷᱚᱱ ᱵᱮᱴᱷᱟᱜ ᱞᱟᱹᱜᱤᱫ᱾ ᱟᱨ ᱚᱱᱟ ᱨᱮᱱᱟᱜ ᱠᱤᱪᱷᱩ ᱠᱞᱤᱯ ᱤᱧ ᱩᱫᱩᱜ ᱯᱮᱭᱟ, ᱢᱟᱱᱮ ᱵᱷᱤᱰᱤᱭᱳ ᱠᱞᱤᱯ, ᱟᱨ ᱢᱟᱱᱮ ᱚᱱᱟ ᱧᱮᱞ ᱛᱟᱵᱚᱱ ᱯᱮ, ᱢᱟᱱᱮ ᱪᱮᱫ ᱞᱮᱠᱟ ᱢᱟᱱᱮ ᱚᱱᱟᱨᱮ ᱢᱟᱱᱮ ᱚᱠᱥᱮᱱ ᱦᱩᱭᱩᱜ ᱠᱟᱱᱟ, ᱚᱱᱟ ᱠᱚ ᱧᱮᱞ ᱛᱟᱵᱚᱱ ᱯᱮ᱾ ᱟᱨ ᱫᱮᱞᱟ ᱛᱚᱵᱮ ᱚᱱᱟ ᱠᱚᱜᱮ ᱧᱮᱞ ᱛᱟᱵᱚᱱ ᱯᱮ, ᱢᱟᱱᱮ ᱪᱮᱫ ᱞᱮᱠᱟ ᱚᱠᱥᱮᱱ ᱦᱩᱭᱩᱜ ᱠᱟᱱᱟ᱾ ᱟᱨ ᱱᱚᱣᱟ ᱨᱮᱱᱟᱜ ᱢᱟᱱᱮ ᱫᱚ ᱱᱚᱣᱟ ᱨᱮ ᱢᱟᱱᱮ ᱠᱚᱢ ᱵᱟᱡᱮᱴ ᱠᱷᱚᱱ ᱢᱟᱱᱮ ᱥᱩᱨᱩᱜᱼᱟ, ᱡᱮᱭᱥᱮ 1 ᱴᱟᱠᱟ ᱠᱷᱚᱱ ᱵᱚᱞᱤ ᱥᱩᱨᱩᱜᱼᱟ, 1 ᱴᱟᱠᱟ ᱫᱚ ᱵᱟᱝ, ᱢᱟᱱᱮ 5 ᱴᱟᱠᱟ ᱠᱷᱚᱱ ᱵᱚᱞᱤ ᱥᱩᱨᱩᱜᱼᱟ, ᱚᱱᱠᱟ ᱚᱱᱠᱟᱛᱮ ᱵᱟᱹᱲᱛᱤ ᱪᱟᱞᱟᱜᱼᱟ᱾ ᱟᱨ ᱢᱤᱫᱴᱮᱡ ᱴᱤᱢ ᱨᱮᱱ ᱢᱟᱱᱮ ᱡᱟᱦᱟᱸ ᱳᱱᱟᱨ ᱮ ᱛᱟᱦᱮᱱ ᱠᱟᱱᱟ, ᱩᱱᱤᱭᱟᱜ ᱢᱟᱱᱮ ᱢᱤᱱᱤᱢᱟᱢ ᱵᱟᱡᱮᱴ ᱠᱟᱱᱟ, ᱢᱟᱱᱮ ᱯᱩᱨᱟᱹ ᱢᱟᱱᱮ ᱵᱟᱡᱮᱴ ᱛᱟᱦᱮᱱ ᱛᱟᱭᱟ ᱢᱟᱱᱮ 3000 ᱴᱟᱠᱟ, ᱢᱟᱱᱮ 3000 ᱴᱟᱠᱟ ᱵᱷᱤᱛᱨᱤ ᱨᱮᱜᱮ ᱟᱢ ᱯᱞᱮᱭᱟᱨ ᱦᱟᱛᱟᱣ ᱠᱚᱢᱮ᱾ ᱟᱨ ᱢᱟᱱᱮ ᱚᱱᱟ 3000 ᱴᱟᱠᱟ ᱵᱷᱤᱛᱨᱤ ᱨᱮᱜᱮ ᱟᱢ ᱢᱟᱱᱮ 15ᱴᱤ ᱥᱮ ᱢᱟᱱᱮ 14ᱴᱤ ᱟᱢ ᱯᱞᱮᱭᱟᱨ ᱦᱟᱛᱟᱣ ᱠᱚ ᱦᱩᱭᱩᱜ ᱛᱟᱢᱟ᱾ ᱢᱟᱱᱮ ᱟᱨ ᱚᱱᱟ ᱢᱟᱱᱮ ᱛᱤᱱᱟᱹᱜ ᱯᱚᱭᱥᱟ ᱛᱮ ᱤᱧ ᱠᱚ ᱦᱟᱛᱟᱣ ᱫᱤᱧ ᱠᱟᱱᱟ, ᱢᱟᱱᱮ ᱚᱱᱟ ᱦᱚᱸ ᱟᱯᱮᱧ ᱫᱮᱠᱷᱟᱣ ᱯᱮᱭᱟ᱾ ᱟᱨ ᱢᱟᱱᱮ ᱚᱠᱟᱴᱟᱜ ᱴᱤᱢ ᱨᱮᱧ ᱥᱤᱞᱮᱠᱴᱚᱜ ᱠᱟᱱᱟ, ᱢᱟᱱᱮ ᱚᱱᱟ ᱦᱚᱸᱧ ᱩᱫᱩᱜ ᱯᱮᱭᱟ᱾ ᱟᱨ ᱫᱮᱞᱟ ᱛᱚᱵᱮ ᱟᱯᱮ ᱧᱮᱞ ᱛᱟᱵᱚᱱ ᱯᱮ, ᱢᱟᱱᱮ ᱪᱮᱫ ᱞᱮᱠᱟ ᱚᱠᱥᱮᱱ ᱦᱩᱭᱩᱜ ᱠᱟᱱᱟ ᱞᱟᱭᱤᱵᱷ, ᱚᱱᱟ ᱧᱮᱞ ᱛᱟᱵᱚᱱ ᱯᱮ᱾ 200, first take with Ajay. 200 with Ajay, first take. 201, 202, 203. Congratulations, Ajay. First take, 200. Sudamari. Player number 54, Bharat Mandal. With Abbas, with base price 80, 81, 82, 90, with Rajesh Singh. 100, with Abbas. ᱟᱨ ᱯᱷᱟᱭᱱᱟᱞᱤ ᱱᱤᱛᱚᱜ ᱡᱟᱦᱟᱸ ᱚᱠᱥᱮᱱ ᱛᱟᱦᱮᱸ ᱠᱟᱱ, ᱚᱱᱟ ᱠᱚᱢᱯᱞᱤᱴ ᱦᱩᱭᱱᱟ᱾ ᱟᱨ ᱢᱟᱱᱮ ᱚᱠᱥᱮᱱ ᱨᱮ ᱢᱟᱱᱮ ᱨᱟᱡᱮᱥ ᱯᱮᱱᱛᱷᱟᱨ ᱢᱟᱱᱮ ᱡᱟᱦᱟᱸᱭ ᱠᱮᱯᱴᱮᱱ ᱠᱟᱱᱟᱭ, ᱩᱱᱤ ᱦᱟᱛᱟᱣ ᱠᱤᱫᱤᱧᱟ᱾ ᱟᱨ ᱯᱷᱟᱭᱱᱟᱞᱤ ᱩᱱᱤ ᱦᱟᱛᱟᱣ ᱠᱤᱫᱤᱧᱟ ᱤᱧ ᱢᱟᱱᱮ 110 ᱴᱟᱠᱟ ᱛᱮ᱾ ᱟᱨ 110 ᱴᱟᱠᱟ ᱛᱮ ᱢᱟᱱᱮ ᱟᱭᱟᱜ ᱴᱤᱢ ᱨᱮ ᱥᱟᱢᱤᱞ ᱠᱤᱫᱤᱧᱟ᱾ ᱟᱨ ᱢᱟᱱᱮ ᱟᱞᱮ ᱴᱤᱢ ᱨᱮ ᱟᱨᱦᱚᱸ ᱵᱮᱥ ᱵᱮᱥ ᱠᱷᱤᱞᱟᱲᱤ ᱦᱮᱱᱟᱜ ᱠᱚᱣᱟ, ᱢᱟᱱᱮ ᱟᱨ ᱩᱱᱠᱩ ᱠᱷᱚᱱ ᱢᱟᱱᱮ ᱤᱧ ᱦᱚᱸ ᱚᱱᱟ ᱴᱤᱢ ᱨᱮᱜᱮ ᱥᱤᱞᱮᱠᱴ ᱠᱤᱫᱤᱧᱟ᱾ ᱟᱨ ᱯᱟᱹᱦᱤᱞ ᱫᱚ ᱢᱟ ᱱᱚᱣᱟ ᱠᱚᱨᱮ ᱢᱟ ᱤᱧ ᱢᱟ ᱡᱟᱹᱥᱛᱤ ᱢᱟ ᱵᱟᱹᱧ ᱠᱷᱮᱞ ᱠᱟᱜ, ᱢᱟᱱᱮ ᱮᱱᱦᱚᱸ ᱢᱟᱱᱮ ᱵᱟᱭ ᱧᱮᱞ ᱠᱟᱫᱤᱧᱟ, ᱮᱱᱦᱚᱸ ᱢᱟᱱᱮ ᱤᱧᱮ ᱦᱟᱛᱟᱣ ᱠᱤᱫᱤᱧᱟ᱾ ᱟᱨ ᱢᱟᱱᱮ ᱢᱚᱡᱽ ᱛᱮ ᱠᱷᱮᱞ ᱦᱩᱭᱩᱜᱼᱟ ᱱᱟᱦᱟᱜ, ᱚᱱᱟ ᱤᱭᱟᱹᱛᱮ ᱢᱟᱱᱮ ᱵᱤᱱᱟᱹ ᱧᱮᱞ ᱛᱮ ᱢᱟᱱᱮ ᱵᱷᱚᱨᱥᱟ ᱠᱟᱛᱮ ᱮ ᱦᱟᱛᱟᱣ ᱠᱟᱫᱤᱧᱟ᱾ ᱟᱨ ᱚᱱᱟ ᱨᱮᱱᱟᱜ ᱢᱟᱱᱮ ᱯᱟᱨᱯᱷᱚᱨᱢᱮᱱᱥ ᱢᱚᱡᱽ ᱛᱮ ᱩᱫᱩᱜ ᱦᱩᱭᱩᱜᱼᱟ᱾ ᱟᱨ ᱢᱟᱱᱮ ᱟᱥᱟᱜ ᱠᱟᱹᱱᱟᱹᱧ ᱢᱟᱱᱮ ᱤᱧᱟᱹᱜ ᱡᱟᱦᱟᱸ ᱯᱟᱨᱯᱷᱚᱨᱢᱮᱱᱥ ᱛᱟᱦᱮᱱ ᱛᱤᱧᱟᱹ ᱢᱚᱡᱽ ᱛᱮᱜᱮ ᱛᱟᱦᱮᱱᱟ᱾ ᱟᱨ ᱫᱮᱠᱷᱟ ᱡᱟᱠ ᱱᱟᱦᱟᱜ ᱡᱟᱦᱟᱸ ᱤᱧᱟᱹᱜ ᱯᱟᱨᱯᱷᱚᱨᱢᱮᱱᱥ ᱠᱟᱱ ᱢᱟᱱᱮ ᱪᱮᱫ ᱞᱮᱠᱟ ᱛᱟᱦᱮᱱ ᱠᱟᱱᱟ ᱦᱟᱸᱜ ᱢᱮᱪ ᱨᱮ᱾ ᱟᱨ ᱢᱟᱱᱮ ᱟᱥᱟᱜ ᱠᱟᱹᱱᱟᱹᱧ ᱢᱟᱱᱮ ᱡᱟᱹᱨᱩᱲ ᱜᱮ ᱢᱟᱱᱮ ᱢᱚᱡᱽ ᱛᱤᱧ ᱯᱟᱨᱯᱷᱚᱨᱢᱮᱱᱥ ᱫᱟᱲᱮᱭᱟᱜᱼᱟ᱾ ᱟᱨ ᱫᱮᱠᱷᱟ ᱡᱟᱠ ᱢᱟᱱᱮ ᱪᱮᱫ ᱞᱮᱠᱟ ᱯᱟᱨᱯᱷᱚᱨᱢᱮᱱᱥ ᱛᱟᱦᱮᱱ ᱠᱟᱱ ᱛᱤᱧᱟᱹ ᱱᱟᱦᱟᱜ, ᱚᱱᱟ ᱠᱚᱦᱚᱸᱧ ᱩᱫᱩᱜ ᱯᱮᱭᱟ᱾ ᱟᱨ ᱱᱚᱜᱼᱚᱭ ᱱᱤᱛᱚᱜ ᱯᱮ ᱧᱮᱞᱮᱫ ᱠᱟᱱ ᱢᱟᱱᱮ ᱥᱠᱨᱤᱱᱥᱚᱴ, ᱢᱟᱱᱮ ᱟᱞᱮ ᱴᱤᱢ ᱧᱩᱛᱩᱢ ᱠᱟᱱ ᱛᱟᱞᱮᱭᱟ ᱨᱟᱡᱮᱥ ᱯᱮᱱᱛᱷᱟᱨᱥ᱾ ᱟᱨ ᱢᱟᱱᱮ ᱱᱤᱭᱟᱹ ᱴᱤᱢ ᱠᱷᱚᱡ ᱜᱮ ᱠᱷᱮᱞ ᱦᱩᱭᱩᱜᱼᱟ᱾ ᱟᱨ ᱚᱱᱟ ᱥᱟᱭᱤᱰ ᱨᱮ ᱚᱞ ᱦᱮᱱᱟᱜᱼᱟ ᱢᱟᱱᱮ ᱛᱤᱱᱟᱹᱜ ᱵᱟᱡᱮᱴ ᱛᱮᱠᱚ ᱦᱟᱛᱟᱣ ᱠᱟᱜ ᱢᱮᱭᱟ, ᱢᱟᱱᱮ ᱚᱱᱟ ᱠᱚ ᱚᱞ ᱦᱮᱱᱟᱜᱼᱟ᱾ ᱟᱨ ᱱᱤᱝᱠᱟ ᱯᱮ ᱧᱮᱞ ᱫᱟᱲᱮᱭᱟᱜ ᱠᱟᱱᱟ ᱠᱤᱪᱷᱩ ᱴᱤᱢ ᱨᱮᱱ ᱢᱮᱢᱵᱟᱨ ᱱᱤᱱᱟᱹᱜ ᱜᱟᱱ ᱦᱮᱱᱟᱜ ᱠᱚ ᱛᱟᱞᱮᱭᱟ᱾ ᱟᱨ ᱫᱮᱠᱷᱟ ᱡᱟᱠ ᱢᱟᱱᱮ ᱟᱞᱮ ᱨᱮᱱ ᱴᱤᱢ ᱨᱮᱱ ᱪᱮᱫ ᱞᱮᱠᱟ ᱠᱚ ᱠᱷᱮᱞᱟ, ᱢᱟᱱᱮ ᱵᱟᱹᱧ ᱵᱩᱡᱽ ᱠᱟᱫᱟ ᱱᱤᱛ ᱫᱷᱟᱹᱵᱤᱡ ᱛᱮ᱾ ᱟᱨ ᱢᱟᱱᱮ ᱴᱷᱤᱠ ᱴᱷᱤᱠ ᱜᱮ ᱢᱟᱱᱮ ᱠᱷᱤᱞᱟᱲᱤ ᱦᱮᱱᱟᱜ ᱠᱚᱣᱟ, ᱟᱨ ᱢᱤᱫ ᱵᱟᱨ ᱠᱷᱤᱞᱟᱲᱤ ᱥᱟᱛᱮ ᱫᱚᱧ ᱠᱷᱮᱞ ᱠᱟᱜ ᱜᱮᱭᱟ᱾ ᱟᱨ ᱢᱟᱱᱮ ᱡᱚᱛᱚ ᱦᱚᱲ ᱢᱟ ᱵᱟᱹᱧ ᱧᱮᱞ ᱠᱟᱜ ᱠᱚ ᱛᱟᱦᱮᱱ, ᱟᱞᱟᱜᱽ ᱟᱞᱟᱜᱽ ᱧᱩᱛᱩᱢ ᱦᱮᱱᱟᱜ ᱛᱟᱠᱚᱣᱟ᱾ ᱟᱨ ᱢᱤᱫ ᱵᱟᱨ ᱱᱚᱣᱟ ᱴᱤᱢ ᱨᱮᱱ ᱦᱚᱸ ᱢᱤᱞᱟᱹᱜ ᱠᱟᱱᱟ, ᱟᱭᱢᱟ ᱫᱷᱚᱢ ᱞᱮ ᱠᱷᱮᱞ ᱠᱟᱫᱟ ᱟᱞᱮ᱾ ᱟᱨ ᱢᱟᱱᱮ ᱫᱮᱠᱷᱟ ᱡᱟᱠ ᱢᱟᱱᱮ ᱟᱞᱮ ᱴᱤᱢ ᱨᱮᱱᱟᱜ ᱪᱮᱫ ᱞᱮᱠᱟ ᱯᱟᱨᱯᱷᱚᱨᱢᱮᱱᱥ ᱛᱟᱦᱮᱱ ᱠᱟᱱᱟ, ᱟᱨ ᱢᱟᱱᱮ ᱚᱱᱟ ᱠᱚᱦᱚᱸ ᱟᱯᱮᱧ ᱫᱮᱠᱷᱟᱣ ᱯᱮᱭᱟ᱾ ᱟᱨ ᱴᱩᱨᱱᱟᱢᱮᱱᱴ ᱫᱚ ᱱᱟᱦᱟᱜ ᱚᱱᱮᱧ ᱞᱟᱹᱭᱟᱫ ᱯᱮ 15 ᱛᱟᱹᱨᱤᱠᱷ ᱠᱷᱚᱱ ᱥᱩᱨᱩᱜᱼᱟ᱾ ᱟᱨ ᱢᱟᱱᱮ ᱮᱱᱮ ᱦᱤᱞᱳᱜ ᱠᱷᱚᱱ ᱜᱮ ᱱᱟᱦᱟᱜ ᱱᱤᱭᱟᱹ ᱫᱮᱠᱷᱟ ᱡᱟᱠ ᱢᱟᱱᱮ ᱤᱱᱟᱹ ᱠᱷᱮᱞ ᱦᱩᱭᱩᱜᱼᱟ᱾ ᱟᱨ ᱡᱟᱦᱟᱸ ᱚᱱᱟ ᱠᱷᱮᱞ ᱨᱮᱱᱟᱜ ᱰᱮᱴ ᱠᱟᱱᱟ, ᱡᱟᱦᱟᱸ ᱥᱤᱰᱤᱭᱩᱞ ᱠᱟᱱᱟ, ᱚᱱᱟ ᱦᱚᱸ ᱩᱰᱩᱠ ᱠᱟᱱᱟ᱾ ᱟᱨ ᱚᱱᱟ ᱨᱮᱱᱟᱜ ᱥᱠᱨᱤᱱᱥᱚᱴ ᱦᱚᱸ ᱟᱯᱮᱧ ᱞᱟᱜᱟᱣ ᱟᱯᱮ ᱠᱟᱱᱟ᱾ ᱟᱨ ᱠᱤᱪᱷᱩ ᱱᱚᱰᱮ ᱥᱟᱭᱤᱰ ᱨᱮᱯᱮ ᱧᱮᱞ ᱫᱟᱲᱮᱭᱟᱜᱼᱟ, ᱠᱤᱪᱷᱩ ᱱᱚᱝᱠᱟ ᱞᱮᱠᱟ ᱢᱟᱱᱮ ᱚᱠᱟ ᱫᱤᱱ ᱢᱟᱱᱮ ᱟᱢᱟᱜ ᱠᱷᱮᱞ ᱠᱟᱱᱟ, ᱚᱱᱟᱢ ᱧᱮᱞ ᱫᱟᱲᱮᱭᱟᱜᱼᱟ᱾ ᱟᱨ ᱛᱤᱱᱟᱹᱜ ᱡᱟᱭᱜᱟ ᱨᱮ ᱢᱟᱱᱮ ᱚᱱᱟ RP ᱚᱞ ᱯᱮ ᱧᱮᱞ ᱧᱟᱢᱮᱫ ᱠᱟᱱ, ᱚᱱᱟ ᱫᱚ ᱟᱞᱮᱭᱟᱜ ᱴᱤᱢ ᱠᱟᱱᱟ, ᱨᱟᱡᱮᱥ ᱯᱮᱱᱛᱷᱟᱨᱥ᱾ ᱟᱨ ᱢᱟᱱᱮ ᱚᱱᱟᱜᱮ ᱢᱟᱱᱮ ᱛᱤᱱᱟᱹᱜ ᱡᱟᱭᱜᱟ ᱨᱮ RP ᱯᱮ ᱧᱮᱞᱮᱫ ᱠᱟᱱ, ᱢᱟᱱᱮ ᱚᱱᱟ ᱠᱚᱫᱚ ᱟᱞᱮᱭᱟᱜ ᱠᱷᱮᱞ ᱠᱟᱱᱟ᱾ ᱟᱨ ᱢᱟᱱᱮ ᱱᱚᱣᱟ ᱫᱚ ᱢᱟᱱᱮ ᱯᱟᱹᱞᱤ ᱯᱟᱹᱞᱤ ᱛᱮ ᱠᱷᱮᱞ ᱦᱩᱭᱩᱜᱼᱟ, ᱢᱟᱱᱮ ᱛᱤᱦᱤᱧ ᱟᱢᱟᱜ ᱠᱷᱮᱞ ᱠᱟᱱ ᱠᱷᱟᱱ ᱫᱚ ᱜᱟᱯᱟ ᱫᱚ ᱵᱟᱹᱱᱩᱜ ᱛᱟᱢᱟ, ᱢᱟᱱᱮ ᱢᱤᱫ ᱫᱤᱱ ᱵᱟᱫ ᱵᱟᱫ ᱥᱮ ᱱᱚᱝᱠᱟ ᱵᱟᱨ ᱯᱮ ᱫᱤᱱ ᱵᱟᱫ ᱵᱟᱫ ᱱᱚᱣᱟ ᱠᱷᱮᱞ ᱫᱚ ᱦᱩᱭᱩᱜᱼᱟ᱾ ᱟᱨ ᱢᱟᱱᱮ ᱠᱤᱪᱷᱩ ᱱᱚᱝᱠᱟ ᱞᱮᱠᱟ ᱢᱟᱱᱮ ᱠᱷᱮᱞ ᱱᱟᱦᱟᱜ ᱦᱩᱭᱩᱜᱼᱟ᱾ ᱟᱨ ᱫᱮᱠᱷᱟ ᱡᱟᱠ ᱢᱟᱱᱮ ᱪᱮᱫ ᱞᱮᱠᱟ ᱠᱷᱮᱞ ᱫᱚ ᱱᱟᱦᱟᱜ ᱦᱩᱭᱩᱜᱼᱟ᱾ ᱟᱨ ᱱᱚᱣᱟ ᱫᱚ ᱢᱟᱱᱮ ᱱᱤᱭᱟᱹ NBPL ᱨᱮᱱᱟᱜ ᱢᱟᱱᱮ ᱥᱤᱡᱚᱱ 3 ᱠᱟᱱᱟ, ᱢᱟᱱᱮ ᱱᱤᱭᱟᱹ ᱫᱚ ᱛᱤᱥᱨᱟ ᱥᱤᱡᱚᱱ ᱠᱟᱱᱟ, ᱢᱟᱱᱮ ᱛᱤᱥᱨᱟ ᱥᱟᱞ ᱦᱩᱭᱩᱜ ᱠᱟᱱᱟ ᱱᱤᱭᱟᱹ ᱫᱚ᱾ ᱟᱨ ᱞᱟᱦᱟ 2 ᱥᱟᱞ ᱢᱟ ᱤᱧ ᱢᱟ ᱵᱟᱹᱧ ᱵᱩᱡᱷᱟᱹᱣ ᱠᱟᱫ ᱛᱟᱦᱮᱱ ᱢᱟᱱᱮ ᱪᱮᱫ ᱞᱮᱠᱟ ᱠᱷᱮᱞ ᱦᱩᱭᱩᱜ ᱠᱟᱱ ᱛᱟᱦᱮᱸ ᱠᱟᱱᱟ ᱥᱮ ᱪᱮᱫ ᱞᱮᱠᱟ ᱠᱟᱛᱮ ᱢᱟᱱᱮ ᱚᱱᱟᱨᱮ ᱢᱟᱱᱮ ᱮᱯᱞᱟᱭ ᱦᱩᱭᱩᱜ ᱠᱟᱱ ᱛᱟᱦᱮᱸ ᱠᱟᱱᱟ, ᱚᱱᱟ ᱠᱚᱢᱟ ᱵᱟᱹᱧ ᱵᱟᱲᱟᱭ ᱠᱟᱱ ᱛᱟᱦᱮᱸ ᱠᱟᱱᱟ᱾ ᱟᱨ ᱱᱤᱛᱚᱜ ᱢᱟᱱᱮ ᱚᱱᱟ ᱠᱚ ᱵᱩᱡᱷᱟᱹᱣ ᱦᱩᱭ ᱠᱟᱱᱟ ᱟᱨ ᱢᱟᱱᱮ ᱮᱯᱞᱟᱭ ᱦᱩᱭ ᱠᱟᱱᱟ᱾ ᱟᱨ ᱱᱤᱭᱟᱹ ᱫᱷᱟᱣ ᱢᱟᱱᱮ ᱠᱷᱮᱞ ᱪᱮᱫ ᱞᱮᱠᱟ ᱛᱟᱦᱮᱱ ᱠᱟᱱᱟ ᱚᱱᱟ ᱠᱚᱦᱚᱸ ᱱᱟᱦᱟᱜ ᱤᱧ ᱫᱮᱠᱷᱟᱣ ᱯᱮᱭᱟ᱾ ᱟᱨ ᱛᱮᱦᱮᱧᱟᱜ ᱵᱷᱤᱰᱤᱭᱳ ᱨᱮᱫᱚ NBPL ᱵᱟᱵᱚᱫ ᱨᱮᱜᱮᱧ ᱵᱟᱰᱟᱭ ᱦᱚᱪᱚ ᱠᱮᱫ ᱯᱮᱭᱟ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱠᱟᱱ ᱛᱟᱵᱚᱱᱟ᱾ ᱴᱷᱤᱠ ᱜᱮᱭᱟ, ᱛᱚᱵᱮ ᱵᱷᱤᱰᱤᱭᱳ ᱯᱮ ᱠᱩᱥᱤ ᱠᱟᱜ ᱠᱷᱟᱱ ᱞᱟᱭᱤᱠ, ᱠᱚᱢᱮᱱᱴ, ᱥᱮᱭᱟᱨ ᱛᱟᱵᱚᱱ ᱯᱮ ᱟᱨ ᱪᱮᱱᱮᱞ ᱠᱚ ᱥᱟᱵᱥᱠᱨᱟᱭᱤᱵ ᱛᱟᱵᱚᱱ ᱯᱮ᱾ ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱦᱮᱸ ᱢᱟ ᱛᱚᱵᱮ ᱡᱚᱛᱚ ᱠᱚᱜᱮ ᱡᱚᱦᱟᱨ᱾